ᱩᱱᱤᱭᱟᱜ ᱜᱚᱲᱚ ᱨᱮᱱᱟᱜ ᱠᱟᱛᱷᱟ ᱦᱮᱡ ᱮᱱᱟ᱾ ᱟᱫᱚ ᱜᱚᱴᱟ ᱫᱤᱥᱚᱢ ᱦᱚᱲ ᱠᱚ ᱢᱮᱱ ᱠᱮᱜᱼᱟ ᱡᱮ ᱱᱩᱱᱟᱹᱜ ᱵᱮᱥ ᱮ ᱠᱟᱹᱢᱤ ᱟᱠᱟᱫ, ᱱᱚᱣᱟᱛᱮ ᱱᱤᱛᱚᱜᱟᱜ ᱯᱤᱲᱦᱤ ᱨᱤᱱ ᱦᱚᱲ ᱥᱤᱠᱷ ᱢᱤᱫᱴᱤᱡ ᱠᱚ ᱧᱟᱢᱟ, ᱥᱤᱠᱷᱟᱹᱣᱱᱟ ᱠᱚ ᱧᱟᱢᱟ, ᱟᱨ ᱟᱠᱚᱣᱟᱜ ᱦᱚᱲᱢᱚ ᱨᱮ ᱢᱤᱫᱴᱤᱡ ᱞᱚᱞᱚ ᱢᱟᱭᱟᱝ ᱥᱟᱨᱥᱟᱣᱚᱜᱼᱟ ᱱᱩᱭᱟᱜ ᱠᱟᱹᱢᱤ ᱧᱮᱞᱛᱮ, ᱡᱮ ᱟᱵᱚ ᱫᱚ ᱚᱛᱛᱟᱪᱟᱨ ᱱᱟᱦᱟᱪᱟᱨ ᱵᱚᱱ ᱠᱷᱟᱱᱮ ᱟᱵᱚᱨᱮᱱ ᱵᱟᱹᱦᱩ ᱵᱤᱴᱤ ᱪᱮᱛᱟᱱ ᱨᱮ, ᱟᱵᱚ ᱚᱛ ᱦᱟᱥᱟ ᱪᱮᱛᱟᱱ ᱨᱮ ᱡᱟᱦᱟᱸᱭ ᱜᱮ, ᱪᱮ ᱟᱵᱚᱣᱟᱜ ᱦᱚᱠ ᱟᱹᱭᱫᱟᱹᱨᱤ ᱪᱮᱛᱟᱱ ᱨᱮ ᱡᱟᱦᱟᱱᱟᱜ ᱚᱱᱠᱟᱭ ᱱᱚᱡᱚᱨᱟᱭ ᱪᱮ ᱟᱵᱚᱭ ᱥᱟᱛᱟᱣ ᱵᱚᱱᱟ, ᱮᱱᱠᱷᱟᱱ ᱫᱚ ᱟᱜ ᱥᱟᱨ ᱵᱚᱱ, ᱢᱟᱱᱮ ᱵᱩᱰᱤᱭᱟᱹ ᱟᱵᱚᱣᱟᱜ ᱠᱟᱹᱯᱤ ᱛᱟᱨᱣᱟᱲᱮ ᱵᱚᱱ ᱥᱟᱵ ᱫᱟᱲᱮᱭᱟᱜᱼᱟ, ᱵᱚᱱ ᱪᱟᱞᱟᱣ ᱫᱟᱲᱮᱭᱟᱜᱼᱟ᱾ ᱱᱚᱣᱟᱛᱮ ᱢᱤᱫᱴᱤᱡ ᱱᱤᱛᱚᱜ ᱱᱚᱣᱟ ᱡᱟᱦᱟᱸ ᱤᱭᱟᱹ ᱠᱟᱱᱟ, ᱢᱟᱹᱦᱱᱟᱹ ᱠᱟᱱᱟ, 30 ᱡᱩᱱ, ᱡᱩᱱ ᱢᱟᱹᱦᱱᱟᱹ, ᱱᱚᱣᱟ ᱫᱚ ᱟᱱᱫᱳᱞᱚᱱ ᱨᱮᱭᱟᱜ ᱢᱤᱫᱴᱤᱡ ᱢᱟᱹᱦᱱᱟᱹ ᱠᱟᱱᱟ᱾ ᱚᱱᱟᱨᱮ ᱢᱮᱱᱟᱜ ᱠᱚ ᱱᱤᱛᱚᱜ ᱫᱚ ᱱᱚᱣᱟ ᱥᱚᱯᱚᱛ ᱵᱚ ᱦᱟᱛᱟᱣᱟ, ᱡᱟᱦᱟᱸ ᱨᱮᱜᱮ ᱱᱚᱝᱠᱟ ᱚᱛᱛᱟᱪᱟᱨ ᱱᱟᱦᱟᱪᱟᱨ ᱦᱩᱭᱩᱜᱼᱟ ᱟᱵᱚ ᱪᱮᱛᱟᱱ ᱨᱮ, ᱟᱵᱚᱨᱮᱱ ᱵᱟᱹᱦᱩ ᱵᱤᱴᱤ ᱪᱮᱛᱟᱱ ᱨᱮ, ᱪᱮ ᱟᱵᱚᱣᱟᱜ ᱢᱟᱹᱴᱤ ᱪᱮᱛᱟᱱ ᱨᱮ, ᱦᱟᱥᱟ ᱪᱮᱛᱟᱱ ᱨᱮ, ᱟᱵᱚ ᱱᱚᱣᱟ ᱟᱜ ᱥᱟᱨ ᱜᱮ ᱟᱵᱚ ᱫᱚᱭ ᱵᱟᱧᱪᱟᱣ ᱫᱟᱲᱮᱭᱟᱵᱚᱱᱟ ᱟᱨ ᱟᱵᱚᱣᱟᱜ ᱩᱯᱨᱩᱢ ᱫᱚᱭ ᱫᱮᱠᱷᱟᱣ ᱫᱟᱲᱮᱭᱟᱵᱚᱱᱟ᱾ ᱚᱱᱟ ᱛᱮᱜᱮ ᱱᱩᱭ ᱦᱚᱲ ᱫᱤᱱᱮᱥ ᱢᱩᱨᱢᱩ ᱫᱚ ᱵᱟᱵᱟ ᱛᱤᱞᱠᱟᱹ ᱢᱟᱹᱡᱷᱤ ᱧᱩᱛᱩᱢ ᱛᱮᱜᱮ ᱫᱚᱥᱟᱨ ᱡᱚᱱᱚᱢ ᱦᱟᱛᱟᱣ ᱟᱠᱟᱫ ᱞᱮᱠᱟᱛᱮ ᱪᱷᱟᱹᱴᱭᱟᱹᱨ ᱮᱱᱟᱭ᱾ ᱟᱨ ᱚᱸᱰᱮ ᱜᱷᱳᱥᱱᱟᱭᱮᱱᱟ ᱡᱮ ᱱᱩᱠᱩ ᱚᱲᱟᱜ ᱦᱚᱲᱟᱜ ᱡᱟᱦᱟᱸ ᱜᱮ ᱫᱩᱠ ᱥᱩᱠ ᱨᱮ ᱜᱚᱲᱚ ᱟᱵᱚ ᱡᱟᱭᱜᱟ ᱡᱟᱭᱜᱟ ᱨᱮ ᱪᱟᱸᱫᱟ ᱵᱟᱲᱟ ᱠᱟᱛᱮ ᱵᱚᱱ ᱮᱢᱟ ᱠᱚᱣᱟ᱾ ᱱᱤᱛᱚᱜ ᱮᱦᱚᱵ ᱨᱮ ᱩᱱᱤ ᱵᱮᱞ ᱞᱟᱹᱜᱤᱫ ᱛᱮ ᱩᱠᱤᱞ ᱥᱟᱵ ᱦᱩᱭᱩᱜᱼᱟ, ᱠᱟᱜᱚᱡᱽ ᱵᱮᱱᱟᱣ ᱦᱩᱭᱩᱜᱼᱟ, ᱟᱨ ᱚᱱᱠᱟ ᱠᱟᱛᱮ ᱩᱱᱤ ᱵᱚ ᱵᱮᱞ ᱚᱰᱚᱠ ᱠᱮᱭᱟ᱾ ᱚᱱᱟ ᱦᱚᱸ ᱫᱤᱥᱚᱢ ᱦᱚᱲ ᱠᱷᱚᱱ ᱜᱮ ᱯᱩᱭᱥᱟᱹ ᱡᱟᱦᱟᱸ ᱜᱮ 1 ᱴᱟᱠᱟ, 2 ᱴᱟᱠᱟ, 10 ᱴᱟᱠᱟ, 20 ᱴᱟᱠᱟ ᱵᱚᱱ ᱮᱢᱟ ᱟᱨ ᱚᱸᱰᱮ ᱵᱚᱱ ᱵᱷᱮᱡᱟᱭᱟ, ᱢᱤᱫᱴᱤᱡ ᱮᱠᱟᱣᱩᱱᱴ ᱱᱚᱢᱵᱚᱨ ᱠᱚ ᱡᱟᱹᱨᱤᱭᱟ, ᱚᱱᱟ ᱨᱮ ᱵᱷᱮᱡᱟ ᱠᱟᱛᱮ ᱵᱚᱱ ᱚᱱᱟ ᱨᱮ ᱠᱟᱹᱢᱤ ᱨᱮᱠᱚ ᱞᱟᱜᱟᱣᱟ᱾ ᱦᱚᱞᱟ ᱜᱮ ᱯᱷᱳᱱ ᱛᱮ ᱜᱟᱞᱢᱟᱨᱟᱣ ᱦᱩᱭ ᱟᱠᱟᱱᱟ ᱵᱟᱝᱜᱟᱞ ᱟᱨ ᱩᱲᱤᱥᱥᱟ ᱠᱚᱨᱮᱱ ᱦᱚᱲ ᱥᱟᱶ᱾ ᱩᱱᱠᱩ ᱩᱠᱤᱞ ᱠᱚ ᱥᱟᱶ ᱠᱚ ᱜᱟᱞᱢᱟᱨᱟᱣ ᱟᱠᱟᱫᱼᱟ, ᱛᱮᱦᱮᱧ 8 ᱵᱟᱡᱮ ᱡᱩᱢ ᱢᱤᱴᱤᱝ ᱢᱮᱱᱟᱜᱼᱟ, ᱚᱱᱟ ᱨᱮ ᱴᱷᱟᱹᱣᱠᱟᱹᱜᱼᱟ᱾ ᱟᱫᱚ ᱟᱵᱚ ᱴᱷᱮᱱ ᱦᱚᱸ, ᱟᱵᱚ ᱛᱟᱞᱥᱟ ᱟᱹᱛᱩ ᱠᱷᱚᱱ ᱦᱚᱸ ᱡᱟᱦᱟᱸ ᱛᱤᱱᱟᱹᱜ ᱜᱮ ᱦᱩᱭᱩᱜ, ᱟᱵᱚ ᱪᱟᱸᱫᱟᱭᱟᱵᱚᱱ ᱩᱱᱤ, ᱢᱟᱱᱮ, ᱫᱤᱱᱮᱥ ᱢᱩᱨᱢᱩ ᱧᱩᱛᱩᱢ ᱛᱮ᱾ ᱟᱨ ᱥᱣᱮᱪᱪᱷᱟ ᱛᱮ, ᱱᱚᱣᱟ ᱫᱚ ᱚᱠᱚᱭ ᱴᱷᱮᱱ ᱦᱚᱸ ᱫᱟᱵᱟᱣ ᱵᱟᱝ, ᱮᱢᱚᱜ ᱥᱟᱱᱟ ᱵᱚᱱᱟ, ᱵᱟᱝ ᱮᱢᱚᱜ ᱥᱟᱱᱟ ᱵᱚᱱᱟ, ᱢᱮᱱᱠᱷᱟᱱ ᱮᱢᱚᱜ ᱞᱟᱹᱠᱛᱤ ᱠᱟᱱᱟ, ᱱᱚᱣᱟ ᱵᱚ ᱵᱩᱡᱷᱟᱹᱣᱟ᱾ ᱟᱨ ᱡᱟᱦᱟᱸ ᱜᱮ ᱱᱚᱰᱮ ᱟᱵᱚ ᱵᱚᱱ ᱡᱟᱨᱣᱟᱭᱟᱵᱚᱱ, ᱱᱚᱣᱟ ᱯᱩᱭᱥᱟᱹ ᱟᱵᱚ ᱦᱟᱱᱠᱩᱣᱟᱜ ᱮᱠᱟᱣᱩᱱᱴ ᱨᱮᱵᱚ ᱮᱢᱟ᱾ ᱱᱚᱣᱟ ᱟᱯᱮ ᱠᱚᱴᱷᱮᱱ, ᱢᱟᱱᱮ, ᱤᱧ ᱯᱟᱦᱴᱟ ᱠᱷᱚᱱ ᱫᱚᱦᱚ ᱠᱟᱜ ᱠᱟᱹᱱᱟᱹᱧ ᱠᱟᱛᱷᱟ᱾ ᱟᱨ ᱡᱮᱢᱚᱱ ᱟᱵᱚ ᱦᱚᱸ ᱮᱸᱰᱮ ᱥᱩᱢᱩᱝ ᱫᱚ ᱵᱟᱝ, ᱟᱨᱚ ᱡᱟᱦᱟᱸ ᱜᱮ ᱱᱚᱝᱠᱟ ᱯᱟᱲᱟᱜᱼᱟ, ᱟᱵᱚ ᱴᱷᱮᱱ ᱪᱚ ᱯᱟᱲᱟᱜ ᱡᱟᱦᱟᱸ ᱛᱤᱥ, ᱮᱱᱠᱷᱟᱱ ᱱᱚᱣᱟ ᱡᱟᱦᱟᱸ ᱠᱚᱢᱤᱴᱤ ᱵᱮᱱᱟᱜᱼᱟ ᱱᱟᱦᱟᱜ, ᱚᱱᱟ ᱛᱮᱫᱚ ᱜᱚᱴᱟ ᱫᱤᱥᱚᱢ ᱨᱮᱱ ᱜᱮ ᱡᱟᱦᱟᱸ ᱞᱮᱠᱟ ᱚᱱᱠᱟᱱ ᱞᱟᱹᱠᱛᱤ ᱯᱟᱲᱟᱜ ᱞᱮᱠᱟᱱ ᱠᱚᱵᱚᱱ ᱜᱚᱲᱚ ᱟᱠᱚᱣᱟ, ᱚᱱᱟ ᱯᱷᱟᱱᱰ ᱡᱟᱦᱟᱸ ᱠᱨᱤᱭᱮᱴᱚᱜᱼᱟ᱾ ᱟᱫᱚ ᱱᱤᱛᱚᱜ ᱯᱨᱚᱛᱷᱚᱢ ᱫᱤᱱᱮᱥ ᱢᱩᱨᱢᱩᱣᱟᱜ ᱧᱩᱛᱩᱢ ᱨᱮ ᱚᱱᱟ ᱩᱱᱤ ᱵᱚᱱ ᱜᱚᱲᱚᱣᱟᱭᱟ, ᱟᱨ ᱱᱩᱭ ᱵᱚᱱ ᱜᱚᱲᱚᱣᱟᱭ ᱠᱷᱟᱱ ᱟᱨᱦᱚᱸ ᱮᱢᱚᱜ ᱦᱚᱲ ᱠᱚᱦᱚᱸ ᱠᱚ ᱤᱭᱟᱹᱜᱼᱟ, ᱮᱢᱚᱜ ᱟᱠᱚ, ᱜᱚᱨᱚᱡᱚᱜᱼᱟ ᱠᱚ᱾ ᱟᱨ ᱡᱟᱦᱟᱸᱭ ᱚᱛᱛᱟᱪᱟᱨ ᱦᱚᱪᱚᱜᱼᱟᱭ, ᱩᱱᱤ ᱦᱚᱸ ᱥᱟᱨ ᱫᱟᱨᱟᱢ ᱞᱟᱹᱜᱤᱫ ᱮ, ᱢᱟᱱᱮ, ᱢᱚᱱᱮ ᱨᱮ ᱥᱮᱸᱜᱮᱞ ᱮ ᱡᱩᱞᱟᱭ, ᱢᱟᱭᱟᱢ ᱮ ᱞᱚᱞᱚᱭ ᱛᱟᱭᱟ᱾ ᱪᱮᱫᱟᱜ ᱥᱮ ᱩᱭᱦᱟᱹᱨᱟᱭ, ᱤᱧ ᱡᱩᱫᱤ ᱡᱟᱦᱟᱸ ᱞᱮᱠᱟ ᱞᱮᱱᱠᱷᱟᱱ ᱫᱤᱥᱚᱢ ᱦᱚᱲ ᱢᱮᱱᱟᱜ ᱠᱚᱜᱮᱭᱟ ᱱᱟᱜ, ᱢᱟᱱᱮ, ᱵᱟᱠᱚ ᱟᱹᱛᱩ ᱦᱚᱪᱚᱣᱟᱹᱧᱟ, ᱤᱧ ᱠᱚ ᱵᱟᱧᱪᱟᱣᱤᱧ ᱜᱮᱭᱟ, ᱤᱧᱟᱹᱜ ᱯᱚᱨᱤᱵᱟᱨ ᱠᱚ ᱵᱟᱧᱪᱟᱣ ᱜᱮᱭᱟ᱾ ᱚᱱᱮ ᱚᱱᱠᱟ ᱜᱮ ᱩᱱᱠᱩ ᱦᱚᱸ ᱟᱨᱦᱚᱸ ᱡᱟᱦᱟᱱᱟᱜ ᱠᱟᱹᱢᱤ ᱞᱟᱹᱜᱤᱫ ᱠᱚ ᱢᱟᱲᱟᱝ ᱥᱮᱫ ᱠᱚ ᱞᱟᱦᱟ ᱫᱟᱲᱮᱭᱟᱜᱼᱟ, ᱟᱵᱚᱣᱟᱜ ᱱᱚᱣᱟ ᱜᱚᱲᱚ ᱜᱚᱯᱚᱲᱚ ᱛᱟᱦᱮᱱ ᱠᱷᱟᱱ᱾ ᱟᱫᱚ ᱢᱟ ᱥᱟᱱᱟᱢ ᱠᱚ, ᱱᱤᱛᱚᱜᱟᱜ ᱫᱚ ᱚᱱᱟ ᱠᱷᱚᱵᱚᱨ ᱫᱚ ᱱᱚᱝᱠᱟ ᱜᱮᱭᱟ᱾ ᱟᱫᱚ ᱟᱯᱮ ᱥᱮᱫ ᱠᱷᱚᱱ ᱜᱮ ᱠᱟᱛᱷᱟ ᱟᱸᱡᱚᱢ ᱥᱟᱱᱟ ᱡᱮ ᱱᱚᱣᱟ ᱨᱮ ᱟᱵᱚ ᱪᱮᱫ ᱵᱚ ᱜᱚᱲᱚ ᱫᱟᱲᱮᱭᱟᱜᱼᱟ, ᱵᱟᱵᱚ ᱮᱢ ᱫᱟᱲᱮᱭᱟᱜᱼᱟ, ᱪᱮ ᱪᱮᱫ ᱞᱮᱠᱟ ᱵᱚᱱ ᱤᱭᱟᱹᱭᱟ᱾ ᱟᱫᱚ ᱢᱩᱠᱷᱤᱭᱟᱹ ᱵᱟᱹᱵᱩ ᱢᱮᱱᱟᱭ ᱛᱟᱵᱚᱱᱟ, ᱢᱟ, ᱱᱚᱣᱟ ᱨᱮ ᱡᱟᱦᱟᱸ ᱜᱮ ᱢᱤᱫ ᱵᱟᱨ ᱠᱟᱛᱷᱟ ᱞᱟᱹᱭ ᱵᱤᱱ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ, ᱟᱨ ᱡᱟᱦᱟᱸ ᱞᱟᱹᱭ ᱠᱮᱫ, ᱟᱨ ᱡᱚᱠᱷᱚᱱ ᱡᱚᱠᱷᱚᱱ ᱜᱮ ᱟᱸᱡᱚᱢ ᱟᱠᱟᱱᱟ, ᱟᱨ ᱟᱵᱚ ᱫᱚ ᱢᱮᱱᱟᱵᱚᱱ ᱱᱩᱠᱩ ᱵᱤᱨ ᱵᱟᱱᱴᱟ ᱢᱟᱭᱟᱝ ᱜᱮ ᱟᱵᱚ ᱴᱷᱮᱱ ᱦᱚᱸ ᱢᱮᱱᱟᱜᱼᱟ᱾ ᱟᱨ ᱥᱟᱹᱨᱤᱜᱮ ᱚᱱᱟ ᱡᱟᱦᱟᱸ ᱜᱷᱚᱴᱱᱟ ᱜᱷᱚᱴᱟᱣ ᱟᱠᱟᱱᱟ, ᱚᱱᱟ ᱧᱮᱞᱛᱮ ᱡᱚᱛᱚ ᱦᱚᱲᱟᱜ ᱜᱮ ᱢᱟᱭᱟᱝ ᱞᱚᱞᱚ ᱟᱠᱟᱱᱟ᱾ ᱡᱷᱟᱹᱞ ᱨᱮ ᱢᱮᱱᱟᱜ ᱵᱚᱱᱟ, ᱡᱟᱦᱟᱸ ᱟᱸᱡᱚᱢ ᱧᱟᱢᱮᱜᱼᱟᱭ᱾ ᱛᱚ ᱚᱱᱮ ᱢᱮᱱ ᱠᱮᱫ ᱞᱮᱠᱟ, ᱱᱤᱥᱪᱤᱛ ᱨᱩᱯ ᱛᱮ ᱟᱵᱚ ᱱᱚᱣᱟ ᱞᱟᱹᱜᱤᱫ ᱛᱮ ᱩᱭᱦᱟᱹᱨ ᱢᱮᱱᱟᱜᱼᱟ᱾ ᱟᱨ ᱟᱵᱚ ᱦᱚᱸ ᱢᱟᱱᱮ ᱱᱤᱡᱮ ᱛᱮ, ᱚᱠᱚᱭ ᱦᱚᱸ ᱯᱨᱮᱥᱟᱨ ᱫᱚ ᱵᱟᱝ, ᱱᱚᱣᱟ ᱞᱟᱹᱜᱤᱫ ᱛᱮ ᱥᱣᱮᱪᱪᱷᱟ ᱛᱮ ᱡᱟᱦᱟᱸ ᱛᱤᱱᱟᱹᱜ ᱜᱮ ᱟᱵᱚᱣᱟᱜ ᱢᱟᱭᱟᱝ ᱞᱟᱹᱜᱤᱫ ᱛᱮ, ᱩᱱᱤ ᱦᱚᱸ ᱟᱵᱚ ᱢᱟᱭᱟᱝ ᱨᱤᱱᱤᱡ ᱦᱟᱹᱴᱤᱧ ᱠᱟᱱ ᱜᱮᱭᱟ, ᱦᱮᱸ ᱥᱮ? ᱛᱚ ᱩᱱᱤ ᱡᱚᱠᱷᱚᱱ ᱤᱭᱟᱹ ᱟᱠᱟᱱᱟ, ᱟᱵᱚ ᱥᱟᱞᱟᱜ ᱦᱚᱸ ᱚᱱᱟ ᱜᱷᱚᱴᱱᱟ ᱦᱩᱭ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱟᱵᱚ ᱱᱚᱰᱮ ᱠᱷᱚᱱᱟᱜ ᱚᱵᱷᱤᱭᱟᱱ ᱛᱮᱦᱮᱧ ᱠᱷᱚᱱᱟᱜ ᱵᱚ ᱮᱦᱚᱵᱟ᱾ ᱟᱨ ᱢᱤᱫᱴᱮᱡ ᱤᱭᱟᱹ ᱠᱟᱛᱮ ᱡᱟᱦᱟᱸᱭ ᱜᱮ ᱥᱣᱮᱪᱪᱷᱟ ᱛᱮᱵᱚ ᱮᱢᱟ, ᱮᱢᱟ ᱵᱚ ᱥᱮ ᱵᱟᱝ? ᱮᱢ ᱵᱚ᱾ ᱛᱚ ᱱᱚᱣᱟ ᱫᱚ ᱣᱟᱨᱰ ᱢᱮᱢᱵᱟᱨ ᱛᱤᱠᱤᱱ ᱴᱷᱮᱱ ᱮᱢ ᱠᱟᱜᱼᱟ, ᱡᱟᱦᱟᱸ ᱛᱮ ᱥᱣᱮᱪᱪᱷᱟ ᱛᱮ ᱱᱚᱣᱟ ᱧᱩᱛᱩᱢ ᱛᱮ, ᱟᱨ ᱚᱱᱟ ᱫᱚ ᱱᱟᱜ, ᱟᱨ ᱱᱚᱰᱮ ᱛᱟᱞᱥᱟ ᱧᱩᱛᱩᱢ ᱛᱮᱜᱮ ᱪᱟᱞᱟᱜᱼᱟ᱾ ᱦᱟᱸᱰᱮ ᱦᱚᱸ ᱡᱟᱦᱟᱸ ᱛᱤᱥ ᱠᱚ ᱧᱮᱞᱟ, ᱮᱱᱠᱷᱟᱱ ᱛᱟᱞᱥᱟ ᱨᱮ ᱛᱤᱱᱟᱹᱜ ᱱᱚᱣᱟ ᱞᱟᱹᱜᱤᱫ ᱛᱮ ᱜᱚᱲᱚ ᱥᱚᱯᱚᱦᱚᱫ ᱢᱮᱱᱟᱜᱼᱟ, ᱢᱤᱫᱴᱤᱡ ᱦᱟᱸᱜ ᱡᱚᱛᱚ ᱤᱭᱟᱹ ᱠᱟᱛᱮ, ᱟᱨ ᱯᱷᱤᱨ ᱱᱚᱰᱮ ᱦᱟᱸᱜ ᱠᱚ ᱤᱭᱟᱹ ᱠᱟᱛᱮ, ᱚᱱᱟ ᱫᱚᱵᱚᱱ ᱵᱷᱮᱡᱟᱭᱟ᱾